ᱦᱮᱞᱳ, ᱡᱚᱛᱚ ᱠᱚᱜᱮ ᱡᱚᱦᱟᱨ᱾ ᱥᱤᱵᱟᱱᱤ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚ ᱠᱟᱱᱟ ᱥᱤᱢᱤ ᱵᱤᱴᱤᱭᱟᱜ ᱵᱟᱨᱛᱷᱰᱮ᱾ ᱛᱚ ᱚᱱᱟ ᱞᱟᱹᱜᱤᱫ ᱜᱮ ᱦᱚᱸᱜᱼᱚᱭ ᱞᱮ ᱦᱮᱡ ᱟᱠᱟᱱᱟ ᱜᱚᱜᱚ ᱛᱟᱠᱚ ᱚᱲᱟᱜ᱾ ᱱᱚᱸᱰᱮ ᱜᱮ ᱦᱮᱱᱟᱜ ᱠᱚᱣᱟ ᱱᱩᱠᱩ᱾ ᱟᱨ ᱱᱩᱠᱩ ᱢᱟ ᱪᱮᱫ ᱦᱚᱸ ᱵᱟᱠᱚ ᱥᱟᱹᱛ ᱟᱠᱟᱱᱟ ᱥᱮ, ᱟᱨ ᱟᱞᱮ ᱢᱟ ᱯᱩᱨᱟᱹ ᱥᱟᱯᱲᱟᱣ ᱠᱟᱛᱮ ᱞᱮ ᱦᱮᱡ ᱟᱠᱟᱱᱟ᱾ ᱦᱮᱸ, ᱚᱠᱟ ᱛᱮᱦᱚᱸ ᱵᱟᱹᱧ ᱪᱟᱞᱟᱜᱼᱟ, ᱛᱚ ᱚᱱᱟ ᱤᱭᱟᱹᱛᱮ ᱤᱧ ᱦᱚᱸ ᱱᱚᱜᱼᱚᱭ ᱥᱟᱹᱲᱤ ᱦᱚᱨᱚᱜ ᱠᱟᱛᱮᱧ ᱦᱮᱡ ᱟᱠᱟᱱᱟ᱾ ᱟᱨ ᱢᱮᱱᱫᱟᱹᱧ ᱮᱱᱠᱷᱟᱱ ᱥᱟᱹᱲᱤ ᱠᱚᱦᱚᱸ ᱥᱮ ᱫᱚᱦᱚ ᱫᱚᱦᱚ ᱛᱮ ᱢᱟᱨᱮ ᱪᱟᱵᱟᱜ ᱛᱤᱧᱟᱹ, ᱛᱚ ᱚᱱᱟ ᱤᱭᱟᱹᱛᱮ ᱥᱟᱹᱲᱤᱧ ᱵᱟᱸᱫᱮ ᱟᱹᱜᱩ ᱟᱠᱟᱫᱟ ᱱᱚᱸᱰᱮ᱾ ᱟᱨ ᱱᱩᱠᱩ ᱫᱚ ᱱᱤᱛᱚᱜ ᱠᱚ ᱥᱟᱯᱲᱟᱜ ᱠᱟᱱᱟ, ᱱᱩᱠᱩ ᱚᱱᱛᱮ ᱨᱮ ᱟᱨ ᱦᱟᱸᱰᱮ ᱦᱟᱸᱰᱮ ᱠᱚ ᱰᱮᱠᱳᱨᱮᱥᱚᱱ ᱠᱟᱜᱼᱟ ᱛᱷᱚᱲᱟ ᱵᱚᱦᱩᱛ, ᱚᱱᱮ ᱚᱱᱠᱟ᱾ ᱚᱠᱚᱭ ᱦᱚᱸ ᱚᱱᱠᱟ ᱡᱟᱹᱥᱛᱤ ᱞᱟᱹᱴᱩ ᱯᱷᱟᱝᱥᱚᱱ ᱫᱚ ᱵᱟᱝ, ᱟᱞᱮ ᱮᱥᱠᱟᱨ ᱜᱮᱞᱮ ᱜᱮᱫᱟ ᱛᱤᱦᱤᱧ ᱦᱚᱸ᱾ ᱵᱟᱹᱵᱩ ᱫᱚ ᱚᱸᱰᱮ ᱵᱟᱨᱵᱤ ᱰᱚᱞ ᱛᱮ ᱜᱟᱛᱮᱜ ᱠᱟᱱᱟ, ᱥᱤᱢᱤ ᱫᱤᱫᱤ ᱨᱮᱱ ᱵᱟᱨᱵᱤ ᱰᱚᱞ ᱛᱮ ᱱᱟ ᱵᱮᱴᱟ᱾ हाँ, दिखाओ तो इधर भी। ᱱᱚᱣᱟ ᱫᱚ ᱜᱤᱯᱷᱴ ᱠᱟᱱᱟ ᱥᱤᱢᱤ ᱫᱤᱫᱤᱭᱟᱜ ᱵᱟᱨᱵᱤ ᱰᱚᱞ᱾ ᱟᱹᱰᱤ ᱡᱷᱟᱹᱞ ᱩᱵ ᱛᱟᱭ ᱵᱟᱹᱵᱩ᱾ उसका नहीं है, इसका। ᱚᱠᱚᱭᱟᱜ ᱠᱟᱱᱟ? ᱪᱮᱫ ᱠᱚ ᱠᱟᱱ ᱛᱟᱠᱚ ᱪᱚ ᱩᱱᱤ? दिखाओ तो रे अच्छे से। ᱩᱱᱤ ᱢᱟᱞᱩᱢ ᱠᱟᱱᱟ, ᱟᱭᱢᱟ ᱧᱮᱞ ᱠᱚᱢ ᱛᱚᱵᱮ᱾ ᱟᱫᱚ ᱱᱚᱛᱮ ᱨᱮ ᱢᱟᱦᱮᱥᱣᱟᱨᱤ ᱫᱤᱫᱤ ᱟᱨ ᱱᱩᱭᱴᱟᱜ ᱠᱚᱲᱟ ᱫᱚᱭ ᱡᱟᱹᱯᱤᱫ ᱟᱠᱟᱫᱼᱟ ᱟᱨ ᱟᱞᱮ ᱢᱟᱞᱮ ᱦᱮᱡ ᱮᱱᱟ, ᱵᱟᱭ ᱨᱮᱰᱤ ᱠᱟᱱᱟ᱾ ᱩᱴᱷᱳ ᱵᱟᱹᱵᱩ᱾ ᱢᱟᱦᱮᱥᱣᱟᱨᱤ ᱫᱤᱫᱤ᱾ ᱟᱨ ᱱᱩᱭ ᱫᱤᱫᱤ ᱦᱟᱱᱛᱮ ᱨᱮ ᱯᱩᱛᱩᱞ ᱢᱟᱹᱥᱤ ᱠᱟᱱᱟᱭ, ᱩᱱᱤ ᱫᱚ ᱦᱟᱹᱱᱤ ᱛᱚᱨᱟᱭ ᱪᱟᱞᱟᱣ ᱮᱱᱟ ᱦᱟᱱᱮ ᱦᱟᱱᱛᱮ᱾ ᱚᱠᱚᱭᱴᱟᱜ ᱦᱚᱸ ᱵᱟᱠᱚ ᱨᱮᱰᱤ ᱠᱟᱱᱟ ᱱᱩᱠᱩ᱾ ᱦᱮᱸ? ᱨᱮᱰᱤ ᱞᱟᱹᱜᱤᱫ ᱯᱮ? ᱫᱩ ᱨᱮᱰᱤ ᱜᱚᱫᱚᱜ ᱢᱮ᱾ ᱟᱨ ᱥᱤᱢᱤ ᱫᱚ ᱨᱮᱰᱤᱜ ᱠᱟᱱᱟᱭ? ᱠᱚ ᱨᱮᱰᱤᱜ ᱠᱟᱱᱟ ᱱᱤᱛᱚᱜ᱾ ᱟᱨ ᱱᱩᱭ ᱠᱟᱱᱟᱭ ᱵᱟᱨᱛᱷᱰᱮ ᱜᱟᱨᱞ ᱫᱚ᱾ ᱦᱟᱱᱮ ᱥᱟᱯᱲᱟᱜ ᱠᱟᱱᱟᱭ᱾ ᱵᱟᱵᱟᱭ ᱥᱟᱯᱲᱟᱣ ᱞᱮᱱ ᱜᱮ ᱪᱚ᱾ ᱟᱨ ᱱᱚᱜᱼᱚᱭ ᱱᱚᱝᱠᱟ ᱠᱚ ᱥᱟᱡᱟᱣ ᱠᱟᱫᱟ ᱛᱷᱚᱲᱟ ᱵᱚᱦᱩᱛ᱾ ᱟᱨ ᱱᱚᱣᱟ ᱦᱮᱯᱤ ᱵᱟᱨᱛᱷᱰᱮ ᱵᱟᱦᱟ ᱚᱸᱰᱮ ᱧᱩᱨᱩ ᱟᱠᱟᱱᱟ᱾ ᱨᱮᱰᱤ ᱮᱱᱟ ᱯᱩᱛᱩᱞ ᱢᱟᱹᱥᱤ ᱦᱚᱸ ᱱᱚᱣᱟ ᱱᱚᱛᱮ ᱨᱮ᱾ ᱨᱮᱰᱤ ᱱᱟ᱾ ᱟᱨ ᱱᱤᱛᱚᱜ ᱫᱚ ᱠᱮᱠ ᱞᱮ ᱟᱹᱜᱩᱭ ᱞᱟᱹᱜᱤᱫ᱾ ᱟᱨ ᱤᱧᱟᱹᱜ ᱥᱟᱹᱲᱤ ᱦᱚᱸᱜᱼᱚᱭ ᱢᱟᱨᱮᱜ ᱠᱟᱱ ᱛᱤᱧ ᱛᱟᱦᱮᱱᱟ, ᱟᱫᱚ ᱚᱱᱟᱛᱮᱧ ᱵᱟᱸᱫᱮ ᱠᱮᱫᱟ ᱦᱚᱸᱜᱼᱚᱭ᱾ ᱟᱨ ᱫᱤᱫᱤ ᱠᱮᱠ ᱮ ᱩᱰᱩᱠᱮᱫ ᱠᱟᱱᱟ, ᱱᱩᱠᱤᱱ ᱵᱟᱨᱛᱷᱰᱮ ᱜᱟᱨᱞ ᱛᱟᱹᱠᱤᱱ᱾ ᱵᱟᱨᱛᱷᱰᱮ ᱠᱩᱲᱤ ᱚᱸᱰᱮ ᱞᱟᱴᱠᱟᱣ ᱠᱟᱫᱟ᱾ ᱵᱟᱨ ᱵᱟᱨ ᱧᱩᱨᱩᱜ ᱠᱟᱱᱟ᱾ ᱫᱮᱡ ᱱᱟ ᱠᱮᱠ ᱩᱰᱩᱠ ᱛᱟᱞᱟᱝ ᱢᱮ, ᱧᱮᱞ ᱱᱟ᱾ ᱚᱠᱟ ᱞᱮᱠᱟᱱᱤᱡ ᱮ ᱵᱟᱪᱷᱟᱣ ᱠᱟᱜᱼᱟ ᱱᱩᱭ ᱵᱟᱨᱛᱷᱰᱮ ᱠᱩᱲᱤ᱾ ᱥᱤᱢᱤ ᱵᱤᱴᱤ, ᱦᱮᱸ᱾ ᱟᱡ ᱛᱮ ᱵᱟᱪᱷᱟᱣ ᱟᱹᱜᱩ ᱠᱟᱜᱼᱟ᱾ ᱚᱱᱟ ᱞᱟᱜᱟᱣ, ᱞᱟᱜᱟᱣ᱾ कितने ईयर की हो गई तुम? 10 ईयर की हो गई। ᱦᱮᱸ, ᱱᱮᱛᱟᱨ ᱫᱚ ᱚᱱᱠᱟ ᱠᱟᱴ ᱣᱟᱞᱟ ᱪᱟᱹᱠᱩ ᱠᱚ ᱮᱢᱚᱜ ᱠᱟᱱᱟ᱾ ये अलग कलर का है, ये अलग कलर का है। लगाएंगे माचिस। माचिस? अभी काटेंगे? हाँ, लगा के रखना। ᱢᱟᱪᱤᱥ ᱢᱮᱱᱟᱜ ᱛᱟᱯᱮ ᱜᱮᱭᱟ? ᱦᱮᱸ, ᱢᱟ ᱞᱟᱜᱟᱣ ᱢᱮ᱾ इधर से लगाएंगे ना। ᱜᱤᱫᱽᱨᱟᱹ ᱫᱚ ᱚᱱᱠᱟ ᱟᱹᱰᱤ ᱠᱩᱥᱤ ᱟᱠᱚᱣᱟᱜ ᱵᱟᱨᱛᱷᱰᱮ ᱦᱤᱞᱳᱜ ᱫᱚ᱾ उल्टा लगाएगी और जीरो को किधर लगाएगी? हाँ, 10 हो गया। ठीक, ठीक, ठीक है, ठीक है। ᱤᱧ ᱜᱮ ᱩᱞᱴᱟᱹᱣ ᱤᱧ ᱜᱮ᱾ 10। हाँ, नीचे कर दो थोड़ा। 10 साल हो गए। ᱟᱨ ᱱᱮᱛᱟᱨ ᱜᱤᱫᱽᱨᱟᱹ ᱢᱟ ᱠᱟᱹᱴᱤᱡ ᱠᱟᱹᱴᱤᱡ ᱠᱚ ᱧᱮᱞᱚᱜ ᱟᱨ ᱞᱟᱹᱴᱩ ᱢᱟᱠᱚ ᱞᱟᱹᱴᱩ ᱤᱫᱤᱜ ᱠᱟᱱᱟ, ᱧᱮᱞᱚᱜ ᱨᱮᱢᱟ ᱠᱟᱹᱴᱤᱡ ᱜᱮ ᱱᱩᱭ ᱦᱚᱸ᱾ ये वाली डॉल कौन खरीदी मम्मी? हाँ, एम बाजार से। ᱮᱢ ᱵᱟᱡᱟᱨ ᱥᱮ᱾ ᱟᱨ ᱤᱱᱟᱹᱜ ᱞᱟᱹᱴᱩ ᱩᱵ ᱛᱟᱭ ᱩᱱᱤ ᱰᱚᱞ ᱟᱜ ᱢᱟ ᱥᱤᱢᱤᱭᱟᱜ ᱠᱷᱚᱡ ᱦᱚᱸ ᱞᱟᱹᱴᱩ ᱩᱵ᱾ ᱦᱮᱸ, ᱦᱮᱸ᱾ ᱟᱡ ᱠᱷᱚᱡ ᱦᱚᱸ ᱞᱟᱹᱴᱩ ᱩᱵ᱾ जमीन तक इसका छूता है बाल। ᱩᱵ ᱢᱟ ᱧᱩᱨᱩᱜ ᱠᱟᱱᱟ ᱱᱩᱭ ᱰᱚᱞ ᱟᱜ ᱫᱚ᱾ ᱡᱚᱛᱚ ᱦᱚᱲ ᱠᱚ ᱨᱮᱰᱤᱭᱮᱱ ᱛᱟᱞᱮᱭᱟ ᱟᱨ ᱩᱱᱤ ᱡᱤᱢᱤ ᱫᱚ ᱵᱟᱭ ᱨᱮᱰᱤ ᱠᱟᱱᱟ᱾ ᱪᱚᱞᱚ ᱛᱟᱦᱮᱸ ᱦᱚᱪᱚ ᱩᱱᱤ ᱫᱚ᱾ ᱨᱮᱰᱤᱭᱮᱱᱟᱭ? ᱦᱚᱸ᱾ ᱪᱚᱞᱚ, ᱫᱮᱞᱟ ᱛᱚᱵᱮ, ᱫᱮᱞᱟ᱾ ᱪᱚᱞᱚ᱾ कम है? हाँ, एक बार पार्टी पेपर पढ़ने का ट्राई करें। अरे, उस दिन जैसे नहीं तो बाबू का बर्थडे, मेरा बर्थडे में हो गया था। नहीं हो रहा है। मम्मी, इधर से घुमाना है ना। जिधर से भी घुमा के देखो, जिधर से। इधर से पूछेगा। बीच में रख दो उसको। हाँ। चलो, चलो, ᱴᱳᱯᱤ ᱦᱚᱨᱚᱜ ᱵᱮᱱ᱾ उधर में नहीं है, यहाँ पे। अरे, इतना सारा टोपी बचा है। और नहीं तो क्या? हाँ, ये वाला। 10 ᱡᱚᱛᱚ ᱦᱚᱲ ᱵᱚ ᱦᱚᱨᱚᱜ ᱠᱟᱜ ᱫᱮᱱ᱾ ᱡᱚᱛᱚ ᱦᱚᱲ ᱞᱮ ᱦᱚᱨᱚᱜ ᱠᱟᱜᱼᱟ ᱥᱮ? ᱛᱤᱦᱤᱧ ᱫᱚ ᱡᱚᱛᱚ ᱦᱚᱲ ᱞᱮ ᱦᱚᱨᱚᱜᱟ, ᱟᱭᱢᱟ ᱰᱷᱮᱨ ᱢᱮᱱᱟᱜᱼᱟ ᱱᱚᱣᱟ᱾ ᱦᱟᱱᱮ᱾ ᱢᱟ ᱦᱚᱨᱚᱜ ᱠᱟᱜ ᱯᱮ ᱡᱚᱛᱚ ᱦᱚᱲ᱾ Happy birthday to you. हाँ, रबड़ भी है दीदी वाला में। It's a very special day, only for you. Happy birthday to you. I wish you all happiness, dear my friend. ᱥᱤᱢᱤ ᱴᱷᱮᱡ, ᱥᱤᱢᱤ᱾ Happy birthday to you. It's a very special day, only for you. Happy birthday to you. I wish you all happiness, dear my friend. इसको भी यही से खिला दो, दोनों भाई भाई को एक साथ। जा बाबू, दीदी को लगा दो, वो क्रीम लगा दो। ᱱᱤᱛᱚᱜ ᱫᱚ ᱪᱟᱹᱞᱩᱜ ᱠᱟᱱᱟ ᱱᱚᱜᱼᱚᱭ ᱱᱚᱣᱟ ᱯᱟᱨᱴᱤ, ᱵᱟᱨᱛᱷᱰᱮ ᱵᱟᱠᱷᱨᱟ ᱠᱳᱞᱰ ᱰᱨᱤᱝᱠᱥ ᱯᱟᱨᱴᱤ᱾ ᱱᱚᱛᱮ ᱦᱤᱡᱩᱜ ᱯᱮ᱾ ᱡᱤᱢᱤ ᱫᱚ ᱚᱠᱟ ᱴᱷᱮᱡ ᱧᱩᱭ ᱞᱟᱹᱜᱤᱫ? ᱱᱚᱛᱮ ᱟᱹᱜᱩᱭ ᱯᱮ᱾ ᱮ ᱵᱮᱴᱟ, ᱯᱷᱨᱤᱡᱽ ᱵᱟᱨ ᱵᱟᱨ ᱱᱤ ᱠᱷᱳᱞᱛᱮ᱾ ᱱᱚᱜᱼᱚᱭ ᱠᱷᱟᱹᱥᱤ ᱟᱭ ᱠᱚ ᱠᱷᱚ ᱟᱨ ᱢᱟᱡᱟ ᱰᱟᱞ᱾ ᱢᱟᱡᱟ ᱰᱟᱞ ᱟᱨ ᱯᱟᱱᱤ ᱱᱟ᱾ ᱯᱮ ᱯᱩᱨᱟᱹ ᱮᱠᱫᱚᱢ ᱜᱟᱵᱟ ᱜᱟᱵ ᱮᱢᱚᱜ ᱠᱟᱱᱟ᱾ ᱦᱳᱭ, ᱚᱱᱟ ᱛᱮᱜᱮ᱾ ये कौन सा है बताओ, कौन सा है? ᱦᱮᱸ? ᱪᱮᱫ ᱪᱚ ᱢᱤᱠᱥ ᱟᱠᱟᱫ ᱱᱮ᱾ ᱟᱨ ᱱᱤᱛᱚᱜ ᱫᱚ ᱠᱮᱠ ᱞᱮ ᱡᱚᱢ ᱞᱟᱹᱜᱤᱫ᱾ ᱵᱟᱹᱵᱩ ᱫᱚ ᱱᱩᱭ ᱧᱮᱞᱮ ᱯᱮ, ᱟᱨᱦᱚᱸ ᱜᱟᱵᱟ ᱜᱟᱵ ᱦᱮᱱᱟᱭ ᱜᱮᱭᱟ᱾ ᱮᱱᱟᱱ ᱠᱷᱚᱡ ᱡᱚᱢ ᱨᱮᱜᱮ, ᱱᱤᱛᱚᱜ ᱫᱚ ᱥᱟᱢᱳᱥᱟᱭ ᱡᱚᱢᱮᱫ ᱠᱟᱱᱟ ᱟᱨ ᱪᱟᱴᱱᱤ᱾ ᱟᱨ ᱱᱩᱭ ᱫᱚ ᱢᱮᱱᱫᱟ, "ᱯᱮᱭᱟ ᱥᱟᱢᱳᱥᱟᱧ ᱡᱚᱢᱟ᱾" ᱢᱟ ᱟᱛᱮ ᱧᱮᱞᱮ ᱯᱮ ᱱᱩᱭ ᱜᱤᱫᱽᱨᱟᱹ ᱫᱚ᱾ ᱟᱨ ᱤᱧ ᱫᱚ ᱱᱮ ᱥᱚᱢᱚᱥᱟ ᱠᱷᱟᱹᱡᱟᱹᱲᱤ ᱤᱧ ᱦᱚᱧ ᱡᱚᱢᱮᱫ ᱠᱟᱱᱟ᱾ ᱟᱨ ᱞᱮ ᱡᱚᱢ ᱵᱟᱲᱟ ᱠᱮᱫᱟ ᱠᱮᱠ ᱠᱚ, ᱥᱚᱢᱚᱥᱟ ᱠᱚ ᱱᱤᱛᱚᱜ ᱫᱚ᱾ ᱪᱟᱵᱟᱭᱮᱱᱟ ᱵᱟᱨᱛᱷᱰᱮ ᱯᱟᱨᱴᱤ᱾ ᱜᱚᱨᱚᱢ ᱠᱟᱱᱟ ᱥᱮ, ᱱᱤᱛᱚᱜ ᱫᱚ ᱛᱷᱚᱲᱟ ᱥᱟᱹᱲᱤ ᱦᱚᱸ ᱫᱚᱦᱚ ᱠᱟᱜ ᱦᱩᱭᱩᱜᱼᱟ, ᱮᱠᱫᱚᱢ ᱞᱚᱞᱚ ᱜᱮ ᱟᱹᱭᱠᱟᱹᱜ ᱠᱟᱱᱟ ᱥᱟᱹᱲᱤ ᱦᱚᱨᱚᱜ ᱠᱟᱛᱮ᱾ ᱮ ᱵᱟᱹᱵᱩ, ᱟᱨ ᱱᱩᱭ ᱠᱚᱲᱟ ᱛᱤᱧ ᱫᱚ ᱱᱚᱸᱰᱮ ᱦᱚᱸ ᱯᱷᱳᱱᱮ ᱨᱚᱲ ᱮᱫᱟ ᱜᱤᱛᱤᱡ ᱠᱟᱛᱮ᱾ ᱵᱮᱨᱮᱫᱚᱜ ᱢᱮ, ᱪᱚᱞᱚ᱾ ᱫᱮᱞᱟ ᱚᱱᱛᱮ ᱵᱚ ᱪᱟᱞᱟᱜᱼᱟ ᱴᱟᱦᱞᱟᱜ᱾ ᱛᱚ ᱱᱤᱭᱟᱹ ᱵᱞᱚᱜ ᱫᱚ ᱱᱚᱸᱰᱮ ᱜᱮ ᱢᱩᱪᱟᱹᱫ ᱠᱟᱱᱟ᱾ ᱱᱤᱭᱟᱹ ᱟᱞᱮᱭᱟᱜ ᱪᱷᱳᱴᱟ ᱢᱳᱴᱟ ᱵᱟᱨᱛᱷᱰᱮ ᱯᱟᱨᱴᱤ ᱨᱮ ᱵᱞᱚᱜ ᱪᱮᱫ ᱞᱮᱠᱟ ᱯᱮ ᱧᱮᱞᱮᱫ ᱠᱟᱱᱟ? ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾